ᱥᱟᱹᱜᱩᱱ ᱥᱚᱨᱮᱱ ᱪᱤᱴᱷᱤᱧ ᱮᱢᱟᱣᱟᱫᱮᱭᱟ, CBI ᱡᱟᱸᱪ ᱦᱩᱭ ᱦᱚᱪᱚᱭ ᱛᱤᱧ ᱢᱮ, ᱵᱟᱭ ᱤᱭᱟᱹᱭᱮᱫᱟ ᱚᱠᱟᱱᱟᱜ ᱦᱚᱸ᱾ ᱛᱚ ᱚᱱᱟᱛᱮ CBI ᱡᱟᱸᱪ ᱦᱟᱭ ᱠᱳᱨᱴ ᱨᱮ ᱰᱟᱭ ᱞᱟᱜᱟᱣᱫᱟ, CBI ᱡᱮ ᱵᱟᱝ ᱮᱫᱟ, ᱡᱟᱦᱟᱸ ᱞᱮᱠᱟᱛᱮ ᱫᱩᱠ ᱠᱟᱛᱮ ᱯᱟᱞᱤ ᱠᱟᱣᱟᱱ᱾ ᱢᱟᱨᱮ ᱵᱷᱟᱡᱽᱯᱟ ᱱᱮᱛᱟ ᱥᱩᱨᱭᱚ ᱱᱟᱨᱟᱭᱚᱱ ᱦᱟᱸᱥᱫᱟ ᱮᱱᱠᱟᱣᱩᱱᱴᱟᱨ ᱤᱫᱤ ᱠᱟᱛᱮ ᱡᱚᱱᱚ ᱟᱠᱨᱳᱥ ᱨᱮᱞᱤ ᱠᱟᱹᱢᱤ ᱦᱚᱨᱟ ᱧᱮᱞ ᱧᱟᱢ ᱮᱱᱟ ᱫᱩᱢᱠᱟ ᱨᱮ᱾ ᱚᱱᱟ ᱠᱟᱹᱢᱤ ᱦᱚᱨᱟ ᱫᱚ ᱥᱟᱱᱛᱟᱲ ᱯᱟᱨᱜᱟᱱᱟ ᱥᱚᱢᱚᱱᱚᱭ ᱥᱚᱢᱤᱛᱤ ᱞᱮᱠᱟᱱ ᱟᱭᱢᱟ ᱜᱟᱛᱮ ᱜᱟᱶᱛᱟ ᱠᱚᱣᱟᱜ ᱥᱟᱯᱟᱵ ᱛᱤᱭᱟᱛᱮᱫ ᱜᱮ ᱟᱠᱨᱳᱥ ᱨᱮᱞᱤ ᱠᱚ ᱛᱚᱨᱟᱣ ᱠᱮᱫᱼᱟ᱾ ᱪᱮᱫᱟᱜ ᱥᱮ ᱜᱳᱰᱰᱟ ᱯᱩᱞᱤᱥ ᱫᱟᱨᱟ ᱱᱩᱭ ᱥᱩᱨᱭᱚ ᱱᱟᱨᱟᱭᱚᱱ ᱦᱟᱸᱥᱫᱟ ᱮᱱᱠᱟᱣᱩᱱᱴᱟᱨ ᱦᱩᱭ ᱠᱟᱱᱟ, ᱱᱚᱝᱠᱟ ᱞᱮᱠᱟ ᱜᱷᱟᱨᱚᱸᱡᱽ ᱨᱮᱱ ᱦᱚᱲ ᱠᱚᱠᱚ ᱚᱵᱷᱤᱡᱳᱜᱽ ᱠᱚᱜᱼᱟ᱾ ᱟᱨ ᱚᱱᱟ ᱤᱫᱤ ᱠᱟᱛᱮᱫ ᱜᱮ ᱥᱩᱨᱭᱚ ᱦᱟᱸᱥᱫᱟ ᱨᱮᱱ ᱡᱟᱦᱟᱸᱭ ᱚᱲᱟᱜ ᱮᱨᱟ ᱢᱮᱱᱟᱭ, ᱩᱱᱤ ᱪᱮᱫ ᱮ ᱞᱟᱹᱭ ᱠᱮᱜᱼᱟ, ᱟᱸᱡᱚᱢ ᱟᱵᱚᱱ᱾ ᱱᱚᱣᱟ ᱜᱤᱧ ᱢᱮᱱᱟ, ᱢᱚᱛᱞᱚᱵ, CBI ᱡᱟᱸᱪ ᱛᱤᱱᱟᱹᱜ ᱩᱥᱟᱹᱨᱟ ᱦᱩᱭᱩᱜᱼᱟ, ᱤᱱᱟᱹᱜ ᱩᱥᱟᱹᱨᱟ ᱟᱵᱚ ᱞᱟᱹᱜᱤᱫ ᱡᱚᱛᱚ ᱠᱷᱚᱱ ᱵᱮᱦᱛᱚᱨ ᱦᱩᱭᱩᱜᱼᱟ᱾ ᱪᱮᱫ ᱞᱮᱠᱟᱢ ᱟᱹᱭᱠᱟᱹᱣ ᱫᱟ, ᱦᱩᱭᱩᱜ ᱜᱮᱭᱟ CBI ᱡᱟᱸᱪ? ᱪᱮᱫᱟᱜ ᱥᱮ ᱟᱭᱢᱟ ᱡᱟᱭᱜᱟ ᱨᱮ ᱡᱚᱱ ᱟᱠᱨᱳᱥ ᱢᱟᱦᱟ ᱨᱮᱞᱤ ᱠᱚ ᱩᱰᱩᱝ ᱠᱮᱫᱟ, ᱞᱮᱠᱤᱱ ᱱᱤᱛ ᱫᱷᱟᱹᱵᱤᱡ ᱛᱮ ᱥᱚᱨᱠᱟᱨ ᱪᱮᱫ ᱦᱚᱸ ᱵᱟᱭ ᱢᱮᱱᱮᱫ ᱠᱟᱱᱟ᱾ ᱥᱚᱨᱠᱟᱨ ᱢᱟ ᱮᱱᱛᱮ ᱱᱤᱛ ᱦᱟᱹᱨᱤᱡ ᱪᱮᱫ ᱦᱚᱸ ᱵᱟᱭ ᱢᱮᱱ ᱠᱟᱫᱟ᱾ ᱟᱫᱚ ᱤᱧ ᱫᱚ ᱩᱢᱤᱫ ᱤᱧ ᱫᱚᱦᱚᱭᱮᱫᱟ ᱠᱳᱨᱴ ᱥᱮᱫ ᱠᱷᱚᱱ ᱜᱮ CBI ᱡᱟᱸᱪ ᱫᱚ ᱢᱚᱛᱞᱚᱵ ᱤᱧ ᱧᱟᱢᱟ᱾ ᱠᱳᱨᱴ ᱨᱮᱯᱮ ᱤᱭᱟᱹ ᱠᱟᱫᱟ? ᱦᱮᱸ, ᱦᱟᱭ ᱠᱳᱨᱴ ᱨᱮᱞᱮ ᱫᱟᱭᱮᱨ ᱠᱟᱫᱟ᱾ ᱟᱫᱚ ᱚᱸᱰᱮᱱᱟᱜ ᱜᱮ ᱢᱚᱛᱞᱚᱵ ᱤᱧ ᱢᱟ ᱮᱱᱛᱮ CBI ᱡᱟᱸᱪ ᱢᱟ ᱮᱱᱛᱮ ᱤᱧ ᱧᱟᱢᱟ᱾ ᱟᱪᱪᱷᱟ, ᱤᱧ ᱢᱮᱱ ᱠᱮᱫ ᱡᱟᱦᱟᱸ ᱫᱚ ᱰᱩᱢᱨᱤ ᱠᱷᱚᱱ ᱡᱟᱦᱟᱸᱭ ᱡᱤᱛᱟᱹᱣ ᱠᱟᱱ ᱵᱤᱫᱷᱟᱭᱚᱠ ᱡᱚᱭᱨᱟᱢ ᱢᱟᱦᱟᱛᱚ, ᱩᱱᱤ ᱵᱟᱲᱟᱭ ᱧᱟᱢᱚᱜ ᱠᱟᱱᱟ ᱠᱤ ᱟᱭᱟᱜ ᱥᱮᱞᱟᱨᱤ ᱠᱚ 25% ᱥᱮ ᱪᱮᱫ ᱜᱚᱲᱚ ᱟᱠᱟᱫ ᱯᱮᱭᱟ, ᱛᱚ ᱣᱟᱠᱟᱨ ᱥᱟᱹᱨᱤᱱᱟᱜ ᱠᱟᱱ ᱜᱮᱭᱟ? ᱦᱮᱸ, ᱥᱟᱹᱨᱤᱱᱟᱜ ᱠᱟᱱ ᱜᱮᱭᱟ, ᱜᱚᱲᱚ ᱟᱠᱟᱫ ᱞᱤᱧ ᱜᱮᱭᱟᱭ ᱥᱠᱩᱞ ᱨᱮ ᱞᱟᱹᱜᱤᱫ᱾ ᱟᱪᱪᱷᱟ, ᱟᱵᱚᱣᱟᱜ ᱨᱤᱡᱟᱨᱵᱷ ᱥᱤᱴ ᱠᱷᱚᱱ ᱟᱭᱢᱟ ᱰᱷᱮᱨ ᱵᱤᱫᱷᱟᱭᱚᱠ ᱥᱟᱝᱥᱚᱫ ᱢᱮᱱᱟᱜ ᱠᱚᱣᱟ, ᱛᱚ ᱩᱱᱠᱩ ᱥᱮᱫ ᱠᱷᱚᱱ ᱡᱟᱦᱟᱱ ᱜᱚᱲᱚ ᱧᱟᱢ ᱠᱟᱱᱟ ᱥᱮ ᱵᱟᱝ? ᱱᱤᱛ ᱦᱟᱹᱨᱤᱡ ᱫᱚ ᱪᱮᱫ ᱜᱚᱲᱚ ᱦᱚᱸ ᱵᱟᱹᱧ ᱧᱟᱢ ᱠᱟᱫᱟ, ᱥᱤᱨᱯ ᱡᱚᱭᱨᱟᱢ ᱢᱟᱦᱟᱛᱚ ᱜᱮ ᱜᱚᱲᱚ ᱠᱟᱣᱫᱤᱧᱟ᱾ ᱟᱨ ᱫᱤᱥᱚᱢ ᱫᱩᱱᱤᱭᱟᱹ ᱨᱮ ᱦᱚᱲ ᱪᱮᱫ ᱥᱟᱸᱫᱮᱥ ᱮᱢ ᱮᱢᱟ ᱠᱚᱣᱟ ᱟᱢ ᱥᱮᱫ ᱠᱷᱚᱱ? ᱥᱟᱸᱫᱮᱥ ᱫᱚ ᱱᱚᱣᱟ ᱜᱮ ᱢᱮᱱᱟᱜ ᱛᱤᱧᱟᱹ, ᱢᱚᱛᱞᱚᱵ ᱫᱮᱞᱟ ᱡᱚᱛᱚ ᱠᱚ ᱤᱭᱟᱹ ᱠᱟᱛᱮ ᱜᱮ, ᱢᱚᱛᱞᱚᱵ ᱱᱚᱣᱟ CBI ᱡᱟᱸᱪ ᱞᱟᱹᱜᱤᱫ ᱜᱮ ᱵᱚᱞᱮ ᱞᱟᱦᱟ ᱛᱮᱵᱚᱱ ᱵᱟᱲᱦᱟᱜᱼᱟ᱾ ᱥᱩᱨᱭᱚ ᱱᱟᱨᱟᱭᱚᱱ ᱦᱟᱸᱥᱫᱟ ᱨᱮᱱ ᱚᱲᱟᱜ ᱮᱨᱟ ᱱᱤᱭᱟᱹ ᱜᱮ ᱞᱟᱹᱭ ᱠᱮᱜᱼᱟ, ᱵᱟᱝᱢᱟ ᱛᱮᱦᱮᱧ ᱤᱧ ᱦᱮᱢᱚᱱᱛ ᱥᱚᱨᱮᱱ ᱟᱨ ᱵᱟᱝᱢᱟ JMM ᱥᱚᱨᱠᱟᱨ ᱴᱷᱮᱱ ᱟᱥᱟ ᱵᱷᱚᱨᱥᱟ ᱫᱚ ᱨᱟᱹᱯᱩᱫ ᱟᱠᱟᱱ ᱛᱟᱭᱟ᱾ ᱪᱮᱫᱟᱜ ᱥᱮ ᱱᱩᱱᱟᱹᱜ ᱫᱤᱱ ᱮᱱᱠᱟᱣᱩᱱᱴᱟᱨ ᱠᱟᱛᱮᱫ ᱦᱩᱭ ᱟᱠᱟᱱᱟ, ᱮᱱᱛᱮ ᱨᱮᱦᱚᱸ ᱱᱩᱱᱟᱹᱜ ᱵᱟᱨ ᱵᱮᱣᱨᱟ ᱥᱟᱠᱟᱢᱤᱧ ᱠᱩᱞ ᱟᱠᱟᱫᱮᱭᱟ ᱟᱨ ᱵᱟᱝᱢᱟ ᱩᱱᱤ ᱴᱷᱮᱱᱤᱧ ᱱᱟᱞᱤᱥ ᱠᱟᱱᱟ ᱟᱨ ᱵᱟᱝᱢᱟᱧ ᱜᱚᱰ ᱡᱚᱦᱟᱨ ᱟᱠᱟᱱᱟ, ᱮᱱᱛᱮ ᱨᱮᱦᱚᱸ ᱤᱧᱟᱹᱜ ᱨᱟᱜ ᱨᱚᱫᱚᱱ ᱨᱮᱱᱟᱜ ᱠᱟᱛᱷᱟ ᱚᱦᱚᱭ ᱟᱸᱡᱚᱢᱮᱜᱼᱟ᱾ ᱚᱱᱟ ᱵᱤᱨᱩᱫᱷ ᱠᱟᱛᱮᱫ ᱜᱮ ᱛᱮᱦᱮᱧ ᱜᱳᱰᱰᱟ ᱠᱷᱚᱱ ᱮᱛᱚᱦᱚᱵ ᱠᱟᱛᱮ ᱫᱩᱢᱠᱟ ᱢᱮᱱᱫᱚ ᱜᱚᱴᱟ ᱡᱷᱟᱲᱠᱷᱚᱸᱰ ᱯᱚᱱᱚᱛ ᱨᱮ ᱩᱱᱤᱭᱟᱜ ᱱᱮᱭᱟᱭ ᱧᱟᱢ ᱞᱟᱹᱜᱤᱫ ᱛᱮᱦᱮᱧ ᱟᱱᱫᱳᱞᱚᱱ ᱛᱮᱧ ᱵᱚᱲᱦᱮᱜ ᱠᱟᱱᱟ᱾ ᱪᱮᱫᱟᱜ ᱥᱮ ᱱᱚᱝᱠᱟ ᱞᱮᱠᱟᱜᱮ ᱡᱟᱦᱟᱸ ᱛᱤᱱᱟᱹᱜ ᱡᱷᱟᱲᱠᱷᱚᱸᱰ ᱯᱚᱱᱚᱛ ᱨᱮ ᱥᱩᱥᱟᱹᱨᱤᱭᱟᱹ ᱟᱨ ᱵᱟᱝᱢᱟ ᱡᱷᱟᱲᱠᱷᱚᱸᱰ ᱯᱚᱱᱚᱛ ᱨᱮᱱ ᱡᱟᱦᱟᱸᱭ ᱴᱟᱣᱟᱨ ᱴᱩᱣᱟᱨ ᱜᱤᱫᱽᱨᱟᱹ ᱠᱚ ᱢᱮᱱᱟᱜ ᱠᱚ, ᱩᱱᱠᱩ ᱨᱮᱱ ᱟᱯᱟᱛ ᱮᱸᱜᱟᱛ ᱠᱚ ᱜᱚᱡ ᱠᱚ ᱞᱮᱠᱷᱟᱱ ᱜᱚᱴᱟ ᱡᱷᱟᱲᱠᱷᱚᱸᱰ ᱯᱚᱱᱚᱛ ᱜᱮ ᱥᱛᱚᱵᱫᱷᱚ ᱩᱛᱟᱹᱨᱚᱜᱼᱟ, ᱱᱚᱝᱠᱟ ᱞᱮᱠᱟᱜᱮ ᱞᱟᱹᱭ ᱥᱚᱫᱚᱨ ᱠᱮᱜᱼᱟ᱾ ᱚᱱᱟ ᱵᱮᱜᱚᱨ ᱦᱚᱸ ᱥᱩᱨᱭᱟ ᱦᱟᱸᱥᱫᱟ ᱟᱡ ᱟᱭᱳ ᱪᱮᱫ ᱮ ᱞᱟᱹᱭ ᱠᱮᱜᱼᱟ, ᱟᱸᱡᱚᱢ ᱟᱵᱚᱱ᱾ ᱪᱮᱫ ᱤᱧ ᱢᱮᱱᱟ, ᱤᱧ ᱫᱚ ᱱᱚᱣᱟ ᱦᱟᱭ ᱠᱳᱨᱴ ᱤᱧ ᱟᱯᱞᱟᱭ ᱟᱠᱟᱫᱟ CBI ᱡᱟᱸᱪ ᱞᱟᱹᱜᱤᱫ᱾ ᱦᱮᱢᱚᱱᱛ ᱥᱚᱨᱮᱱ ᱪᱤᱴᱷᱤᱧ ᱮᱢᱟᱣᱟᱫᱮᱭᱟ, CBI ᱡᱟᱸᱪ ᱦᱩᱭ ᱦᱚᱪᱚᱭ ᱛᱤᱧ ᱢᱮ, ᱵᱟᱭ ᱤᱭᱟᱹᱭᱮᱫᱟ ᱚᱠᱟᱱᱟᱜ ᱦᱚᱸ᱾ ᱛᱚ ᱚᱱᱟᱛᱮ CBI ᱡᱟᱸᱪ ᱦᱟᱭ ᱠᱳᱨᱴ ᱨᱮ ᱰᱟᱭ ᱞᱟᱜᱟᱣᱫᱟ, CBI ᱡᱮ ᱵᱟᱝ ᱮᱫᱟ, ᱡᱟᱦᱟᱸ ᱞᱮᱠᱟᱛᱮ ᱫᱩᱠ ᱠᱟᱛᱮ ᱯᱟᱞᱤ ᱠᱟᱣᱟᱱ᱾ ᱦᱮᱸ, ᱤᱧᱟᱹᱜ ᱫᱚ ᱚᱱᱟ ᱠᱟᱱᱟ᱾ ᱟᱪᱪᱷᱟ, ᱱᱚᱣᱟ ᱥᱩᱨᱡᱚ ᱱᱟᱨᱟᱭᱚᱱ ᱦᱟᱸᱥᱫᱟ ᱵᱟᱠᱷᱨᱟ ᱛᱮ ᱟᱭᱢᱟ ᱡᱟᱭᱜᱟ ᱨᱮ ᱡᱚᱱ ᱟᱠᱨᱳᱥ ᱢᱟᱦᱟ ᱨᱮᱞᱤ ᱦᱩᱭᱱᱟ, ᱦᱮᱢᱚᱱᱛ ᱥᱚᱨᱮᱱᱟᱜ ᱯᱩᱛᱞᱟ ᱫᱚᱦᱚᱱ ᱮᱱᱟ, ᱟᱭᱢᱟ ᱰᱷᱮᱨ ᱵᱤᱫᱷᱟᱭᱚᱠ ᱥᱟᱝᱥᱚᱫ ᱯᱩᱛᱞᱟ ᱫᱚᱦᱚᱱ ᱮᱱᱟ, ᱞᱮᱠᱤᱱ ᱥᱤᱵᱤᱟᱭ ᱡᱟᱸᱪ ᱥᱚᱨᱠᱟᱨ ᱵᱟᱭ ᱮᱢᱚᱜ ᱠᱟᱱᱟ᱾ ᱟᱫᱚ ᱟᱡ ᱥᱚᱨᱠᱟᱨ ᱠᱟᱱᱟᱭ ᱛᱚ, ᱚᱱᱟ ᱠᱚ ᱵᱟᱭ ᱮᱢᱚᱜ ᱠᱟᱱᱟ᱾ ᱟᱫᱚ ᱱᱚᱣᱟ ᱫᱚ ᱟᱱᱫᱳᱞᱚᱱ ᱫᱚ ᱚᱠᱚᱭᱮᱭᱟ? ᱥᱚᱨᱠᱟᱨᱮ ᱮᱢᱚᱜ, ᱦᱟᱭ ᱠᱳᱨᱴ ᱨᱮ ᱯᱷᱟᱭᱤᱞ ᱦᱩᱭ ᱟᱠᱟᱱᱟ᱾ ᱦᱟᱭ ᱠᱳᱨᱴ ᱨᱮ ᱩᱠᱤᱞ ᱯᱷᱳᱱ ᱠᱟᱣᱫᱮᱭᱟ, ᱦᱟᱸ, ᱦᱳᱱᱮ ᱣᱟᱞᱟ ᱦᱟᱭ, ᱣᱳ ᱪᱚᱞ ᱨᱟᱦᱟ ᱦᱟᱭ, ᱦᱳᱜᱟ᱾ ᱟᱜᱟᱨ ᱵᱟᱝ ᱦᱩᱭᱩᱜ ᱠᱷᱟᱱ ᱦᱟᱭ ᱠᱳᱨᱴ ᱥᱩᱯᱨᱤᱢ ᱠᱳᱨᱴ ᱤᱧ ᱪᱟᱞᱟᱜᱼᱟ᱾ ᱪᱷᱳᱲᱱᱮ ᱣᱟᱞᱟ ᱱᱟᱦᱤ ᱦᱩᱸ, ᱵᱮᱴᱟ ᱠᱟ ᱦᱟᱛᱭᱟ ᱠᱤᱭᱟ ᱦᱟᱭ ᱱᱟ, ᱢᱮ ᱪᱷᱳᱲᱱᱮ ᱣᱟᱞᱟ ᱱᱟᱦᱤ ᱦᱩᱸ᱾ ᱟᱪᱪᱷᱟ, ᱦᱮᱸ᱾ ᱛᱮᱦᱮᱧ ᱡᱟᱦᱟᱸ ᱯᱮ ᱡᱟᱨᱣᱟᱭᱮᱱᱟ, ᱪᱮᱫ ᱱᱚᱝᱠᱟ ᱜᱮ ᱟᱨᱦᱚᱸ ᱜᱚᱴᱟ ᱴᱚᱴᱷᱟ ᱴᱚᱴᱷᱟ ᱡᱮᱞᱟ ᱨᱮᱯᱮ ᱟᱱᱫᱳᱞᱚᱱᱟ? ᱦᱮᱸ, ᱱᱚᱝᱠᱟ ᱜᱮᱞᱮ ᱟᱱᱫᱳᱞᱚᱱᱟ᱾ ᱜᱳᱰᱰᱟ ᱨᱮ ᱦᱩᱭᱱᱟ, ᱩᱲᱤ ᱨᱮᱦᱚᱸ ᱦᱩᱭᱱᱟ, ᱜᱚᱴᱟ ᱠᱚ ᱱᱚᱝᱠᱟ ᱟᱱᱫᱳᱞᱚᱱ᱾ ᱟᱪᱪᱷᱟ, ᱱᱤᱥᱩᱞᱠ ᱛᱮ ᱡᱟᱦᱟᱸ ᱜᱤᱫᱽᱨᱟᱹ ᱠᱚ ᱯᱟᱲᱦᱟᱜ ᱠᱟᱱ ᱛᱟᱦᱮᱸ, ᱦᱮᱸ, ᱱᱤᱛᱚᱜ ᱦᱚᱸᱠᱚ ᱯᱟᱲᱦᱟᱜ ᱠᱟᱱ ᱜᱮᱭᱟ? ᱯᱟᱲᱦᱟᱜ ᱠᱟᱱ ᱜᱮᱭᱟ ᱠᱚ᱾ ᱛᱚ 350 ᱜᱤᱫᱽᱨᱟᱹ ᱦᱮᱱᱟᱜ ᱠᱚᱣᱟ᱾ ᱟᱫᱚ ᱚᱠᱚᱭ ᱧᱮᱞᱮᱫ ᱠᱚᱣᱟ ᱱᱤᱛᱚᱜ ᱫᱚ? ᱟᱞᱮ ᱜᱮ, ᱡᱚᱛᱚ ᱟᱞᱮ ᱚᱲᱟᱜ ᱵᱚᱭᱦᱟ ᱦᱮᱱᱟᱜ ᱠᱚᱣᱟ᱾ ᱢᱮᱱᱫᱟᱨ, ᱚᱥᱳᱠ, ᱯᱨᱚᱢᱳᱫ, ᱤᱧ, ᱵᱟᱹᱦᱩ ᱠᱩᱲᱤ, ᱡᱚᱛᱚ ᱦᱚᱲ ᱞᱮ ᱧᱮᱞᱮᱫ ᱠᱚᱣᱟ᱾ ᱢᱟᱦᱟᱥᱚᱭ ᱠᱚ ᱦᱮᱱᱟᱜ ᱠᱚᱣᱟ᱾ ᱪᱤᱠᱟᱹᱭᱟᱞᱮ ᱮᱱᱛᱮ? ᱜᱤᱫᱽᱨᱟᱹ ᱞᱮ ᱤᱭᱟᱹ ᱟᱠᱟᱫ ᱠᱚᱣᱟ ᱞᱮ, ᱪᱤᱠᱟᱹ? ᱥᱩᱨᱭᱚ ᱱᱟᱨᱟᱭᱚᱱ ᱦᱟᱸᱥᱫᱟ ᱟᱡ ᱟᱭᱳ ᱱᱤᱭᱟᱹ ᱜᱮ ᱞᱟᱹᱭ ᱠᱮᱜᱼᱟ, ᱵᱟᱝᱢᱟ ᱤᱧ ᱵᱟᱨ ᱵᱟᱨ ᱡᱷᱟᱲᱠᱷᱚᱸᱰ ᱯᱚᱱᱚᱛ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱᱤᱧ ᱫᱟᱨᱚᱥᱛᱷᱚ ᱟᱠᱟᱱᱟ, ᱢᱮᱱᱫᱚ ᱤᱧᱨᱮᱱ ᱜᱤᱫᱽᱨᱟᱹ ᱱᱮᱭᱟᱭᱮ ᱧᱟᱢ ᱢᱟ, ᱱᱚᱣᱟᱧ ᱞᱟᱹᱭ ᱥᱚᱫᱚᱨ ᱟᱠᱟᱫᱼᱟ᱾ ᱢᱮᱱᱠᱷᱟᱱ ᱱᱤᱛ ᱦᱟᱹᱵᱤᱡ ᱪᱮᱫ ᱦᱚᱸ ᱚᱱᱟ ᱤᱫᱤ ᱠᱟᱛᱮ ᱯᱟᱹᱣᱲᱤ ᱵᱟᱭ ᱞᱟᱦᱟᱭᱮᱜᱼᱟ, ᱡᱟᱦᱟᱸ ᱠᱷᱟᱹᱛᱤᱨ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱦᱟᱭ ᱠᱳᱨᱴ ᱠᱷᱚᱱ ᱮᱛᱚᱦᱚᱵ ᱠᱟᱛᱮ ᱦᱮᱢᱚᱱᱛ ᱥᱚᱨᱮᱱ ᱱᱮᱭᱟᱭ ᱵᱟᱭ ᱮᱢᱟᱭ ᱞᱮᱠᱷᱟᱱ ᱞᱟᱹᱠᱛᱤ ᱦᱩᱭ ᱞᱮᱱᱠᱷᱟᱱ ᱤᱧ ᱥᱩᱯᱨᱤᱢ ᱠᱳᱨᱴ ᱦᱚᱸᱧ ᱪᱟᱞᱟᱜᱼᱟ, ᱱᱚᱝᱠᱟ ᱞᱮᱠᱟᱜᱮ ᱡᱷᱟᱲᱠᱷᱚᱸᱰ ᱯᱚᱱᱚᱛ ᱨᱮᱱᱟᱜ ᱟᱱᱫᱳᱞᱚᱱ ᱟᱠᱷᱲᱟ ᱠᱷᱚᱱ ᱦᱩᱸᱥᱤᱭᱟᱨᱤ ᱮᱢ ᱠᱮᱜᱼᱟ᱾ ᱪᱮᱫᱟᱜ ᱥᱮ ᱱᱩᱭ ᱵᱮᱵᱟᱡᱟᱭ ᱵᱮᱨᱚᱦᱚᱢ ᱛᱮ ᱱᱩᱠᱩ ᱠᱚ ᱜᱚᱡ ᱟᱠᱟᱫᱮᱭᱟ, ᱱᱚᱝᱠᱟ ᱞᱮᱠᱟᱜᱮ ᱚᱵᱷᱤᱡᱳᱜᱽ ᱠᱮᱜᱼᱟ᱾ ᱟᱨ ᱚᱱᱟ ᱤᱫᱤ ᱠᱟᱛᱮ ᱜᱮ ᱡᱚᱱᱚ ᱟᱠᱨᱳᱥ ᱨᱮᱞᱤ ᱟᱨ ᱵᱟᱝᱢᱟ ᱜᱟᱛᱮ ᱜᱟᱶᱛᱟ ᱜᱚᱱᱚᱴᱷᱚᱱ ᱨᱮᱱ ᱪᱮᱫ ᱠᱚ ᱞᱟᱹᱭ ᱠᱮᱜᱼᱟ, ᱟᱸᱡᱚᱢ ᱟᱵᱚᱱ᱾ ᱞᱮ ᱤᱭᱟᱹᱭᱮᱫᱟ, ᱚᱠᱟ ᱫᱚ ᱥᱩᱨᱭᱟ ᱦᱟᱸᱥᱫᱟ ᱥᱩᱞᱩᱡ ᱯᱷᱟᱨᱡᱤ ᱮᱱᱠᱟᱣᱩᱱᱴᱟᱨ ᱨᱮᱭᱟᱜ ᱩᱱᱤᱭᱟᱜ ᱦᱟᱛᱭᱟ ᱦᱩᱭ ᱠᱟᱱᱟ, ᱯᱩᱞᱤᱥᱤᱭᱟᱜ ᱦᱟᱛᱭᱟ ᱦᱩᱭ ᱠᱟᱱᱟ᱾ ᱱᱚᱣᱟ ᱨᱮ ᱦᱟᱨ ᱦᱟᱢᱮᱥᱟ ᱟᱞᱮ ᱞᱮ ᱤᱭᱟᱹ ᱠᱟᱜᱼᱟ ᱥᱮ, ᱚᱱᱟ ᱥᱟᱶ ᱥᱟᱶᱛᱮ ᱩᱱᱤ ᱨᱮᱱ ᱚᱠᱚᱭ 350-400 ᱜᱤᱫᱽᱨᱟᱹ, ᱡᱮ ᱚᱠᱚᱭ ᱫᱚ ᱟᱱᱟᱛᱷ ᱜᱤᱫᱽᱨᱟᱹ, ᱚᱠᱚᱭ ᱫᱚᱠᱚ ᱢᱮᱱᱫᱟ ᱴᱩᱣᱟᱹᱨ ᱜᱤᱫᱽᱨᱟᱹᱭ ᱯᱟᱲᱦᱟᱣ ᱦᱚᱪᱚᱭᱮᱫ ᱠᱚ, ᱩᱱᱠᱩᱣᱟᱜ ᱵᱷᱚᱵᱤᱥᱥᱚ ᱠᱚ ᱦᱟᱛᱭᱟ ᱟᱠᱟᱫ ᱩᱱᱠᱩ ᱯᱩᱞᱤᱥ᱾ ᱟᱨ ᱚᱱᱟ ᱥᱟᱶ ᱥᱟᱶᱛᱮ ᱟᱵᱚ ᱥᱟᱱᱛᱟᱲ ᱥᱚᱢᱟᱡᱽ ᱨᱮᱱᱟᱜ ᱟᱹᱰᱤ ᱢᱟᱨᱟᱝ ᱦᱟᱛᱭᱟ ᱦᱩᱭ ᱠᱟᱱᱟ᱾ ᱤᱱᱤ ᱮᱥᱠᱟᱨᱟᱜ ᱦᱟᱛᱭᱟ ᱫᱚ ᱵᱟᱝ ᱠᱟᱱᱟ, ᱯᱩᱨᱟᱹ ᱡᱷᱟᱲᱠᱷᱚᱸᱰ ᱨᱮᱢ ᱧᱮᱞ ᱞᱮᱠᱷᱟᱡ ᱫᱚ ᱟᱹᱰᱤ ᱜᱟᱱ ᱟᱵᱚ ᱟᱹᱫᱤᱵᱟᱹᱥᱤᱭᱟᱜ ᱦᱟᱛᱭᱟ ᱦᱩᱭ ᱠᱟᱱᱟ᱾ ᱪᱟᱦᱮ ᱢᱤᱫᱴᱮᱡ ᱫᱟᱨᱳᱜᱟ ᱞᱮᱠᱟᱱ ᱨᱩᱯᱟ ᱛᱤᱨᱠᱤᱭᱟᱜ ᱢᱟᱥᱞᱟ, ᱫᱮᱣᱜᱷᱚᱨ ᱨᱮ ᱢᱚᱦᱤᱞᱟ ᱛᱷᱟᱱᱟ ᱨᱮ ᱯᱨᱚᱵᱷᱟᱨᱤ, ᱟᱢ ᱠᱮᱠᱮᱢ ᱠᱚᱞᱮᱡᱽ ᱯᱟᱹᱠᱩᱲ ᱨᱮᱭᱟᱜ ᱜᱷᱚᱴᱚᱱᱟ, ᱟᱢ ᱨᱟᱢᱮᱥᱣᱚᱨ ᱢᱩᱨᱢᱩ ᱡᱟᱦᱟᱸᱭ ᱫᱚ ᱥᱤᱫᱚ ᱠᱟᱹᱱᱦᱩ ᱨᱮᱱ ᱪᱷᱟᱴᱟ ᱵᱚᱝᱥᱚᱡᱽ, ᱟᱢ ᱩᱱᱤ ᱯᱟᱹᱦᱲᱤᱭᱟᱱ, ᱚᱠᱚᱭ ᱫᱚ ᱚᱱᱟ ᱰᱟᱝᱨᱟ ᱡᱤᱞ ᱞᱮᱠᱟ ᱠᱩᱴᱤ ᱠᱩᱴᱤ ᱠᱟᱛᱮ ᱵᱚᱨᱟ ᱨᱮᱠᱚ ᱵᱷᱚᱨᱟᱣ ᱠᱮᱫᱟ᱾ ᱟᱨ ᱛᱤᱱᱟᱹᱜ ᱜᱟᱱ ᱪᱚ ᱚᱱᱠᱟᱱᱟᱜ ᱜᱷᱚᱴᱚᱱᱟ ᱟᱵᱚ ᱥᱩᱞᱩᱡ ᱦᱩᱭ ᱠᱟᱱᱟ, ᱛᱮᱦᱮᱧ ᱫᱷᱟᱹᱵᱤᱡ ᱚᱠᱚᱭ ᱦᱚᱸ ᱱᱮᱭᱟᱭ ᱵᱟᱠᱚ ᱧᱟᱢ ᱠᱟᱜᱼᱟ᱾ ᱟᱨ ᱠᱟᱹᱭᱤᱠ ᱢᱟᱱᱮ 100ᱴᱤ ᱜᱷᱚᱴᱚᱱᱟ ᱨᱮ ᱯᱟᱥᱮᱡ ᱟᱵᱚᱣᱟᱜ 70-80% ᱫᱚ ᱟᱹᱫᱤᱵᱟᱹᱥᱤ ᱥᱩᱞᱩᱡ ᱜᱷᱚᱴᱚᱱᱟ ᱜᱷᱟᱴᱟᱜ ᱠᱟᱱᱟ᱾ ᱟᱨᱦᱚᱸ ᱟᱭᱢᱟ ᱚᱱᱠᱟᱱᱟᱜ ᱜᱷᱚᱴᱚᱱᱟ ᱢᱮᱱᱟᱜᱼᱟ, ᱞᱮᱠᱤᱱ ᱱᱩᱭᱟᱜ ᱥᱚᱨᱠᱟᱨ ᱨᱮ ᱛᱤᱱᱟᱹᱜ ᱜᱷᱚᱴᱚᱱᱟ ᱦᱩᱭ ᱠᱟᱱᱟ, ᱛᱚ ᱚᱫᱷᱤᱠᱛᱚᱨᱮᱢ ᱧᱮᱞ ᱞᱮᱠᱷᱟᱱ ᱛᱚ ᱟᱹᱫᱤᱵᱟᱹᱥᱤ ᱥᱩᱞᱩᱡ ᱜᱮ ᱜᱷᱚᱴᱚᱱᱟ ᱜᱷᱟᱴᱟᱣ ᱠᱟᱱᱟ᱾ ᱚᱱᱟ ᱤᱭᱟᱹ ᱛᱮᱜᱮ ᱛᱮᱦᱮᱧ ᱟᱞᱮ ᱞᱮ ᱢᱮᱱᱫᱟ, ᱚᱠᱟᱴᱟᱜ ᱱᱤᱥᱯᱚᱠᱥ ᱡᱟᱸᱪ, ᱥᱤᱵᱤᱟᱭ ᱱᱤᱥᱯᱚᱠᱥ ᱡᱟᱸᱪ ᱦᱩᱭᱩᱜ ᱞᱮᱠ ᱠᱟᱱᱟ, ᱥᱩᱨᱭᱟ ᱦᱟᱸᱥᱫᱟ ᱚᱱᱟ ᱥᱤᱵᱤᱟᱭ ᱱᱤᱥᱯᱚᱠᱥ ᱡᱟᱸᱪ ᱦᱩᱭᱩᱜ ᱠᱟᱱᱟ, ᱩᱱᱠᱩ ᱜᱤᱫᱽᱨᱟᱹ ᱚᱠᱚᱭ ᱚᱱᱟᱛᱷ ᱜᱤᱫᱽᱨᱟᱹ ᱢᱮᱱᱟᱜ ᱠᱚ, ᱩᱱᱠᱩ ᱜᱤᱫᱽᱨᱟᱹ ᱡᱮᱢᱚᱱ ᱚᱸᱰᱮ ᱠᱚ ᱯᱷᱨᱤ ᱚᱯᱷ ᱠᱚᱥᱴ, ᱚᱠᱟ ᱞᱮᱠᱟ ᱟᱡ ᱚᱱᱟᱛᱷ ᱜᱤᱫᱽᱨᱟᱹᱭ ᱯᱟᱲᱦᱟᱣ ᱠᱮᱫᱟ ᱯᱷᱨᱤ ᱛᱮ, ᱚᱱᱠᱟ ᱡᱮᱢᱚᱱ ᱩᱱᱠᱩ ᱜᱤᱫᱽᱨᱟᱹ ᱯᱟᱲᱦᱟᱣ ᱞᱟᱹᱜᱤᱫ ᱥᱚᱨᱠᱟᱨ ᱵᱮᱵᱚᱥᱛᱷᱟᱭ᱾ ᱟᱨ ᱚᱱᱟ ᱚᱠᱚᱭ ᱯᱷᱟᱨᱡᱤ ᱮᱱᱠᱟᱣᱩᱱᱴᱟᱨ, ᱯᱩᱞᱤᱥᱤᱭᱟᱜ ᱨᱮᱱᱟᱜ ᱯᱷᱟᱨᱡᱤ ᱮᱱᱠᱟᱣᱩᱱᱴᱟᱨ ᱨᱮ ᱥᱤᱵᱤᱟᱭ ᱡᱟᱸᱪ ᱫᱚ ᱱᱚᱣᱟ ᱛᱮᱜᱮ ᱞᱮ ᱢᱮᱱᱫᱟ, ᱩᱱᱠᱩ ᱡᱩᱫᱤ ᱫᱳᱥᱤ ᱠᱚ ᱧᱟᱢ ᱮᱱᱟ, ᱛᱚᱵᱮ ᱥᱚᱨᱠᱟᱨ ᱩᱱᱠᱩ ᱱᱚᱠᱨᱤ ᱠᱷᱚᱱ ᱵᱟᱨᱠᱷᱟᱥ ᱠᱚᱢᱟ᱾ ᱡᱩᱫᱤ ᱱᱚᱝᱠᱟᱱᱟᱜ ᱡᱤᱱᱤᱥ ᱥᱚᱨᱠᱟᱨ ᱵᱟᱭ ᱪᱤᱠᱟᱹ, ᱥᱚᱨᱠᱟᱨ ᱚᱠᱟ ᱫᱚᱭ ᱢᱮᱱᱫᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱹᱫᱤᱵᱟᱹᱥᱤ ᱨᱮᱱ ᱦᱚᱲ ᱠᱟᱹᱱᱟᱹᱧ, ᱟᱹᱫᱤᱵᱟᱹᱥᱤ ᱨᱮᱱ ᱦᱚᱯᱚᱱ ᱠᱟᱹᱱᱟᱹᱧ, ᱟᱹᱫᱤᱵᱟᱹᱥᱤ ᱨᱮᱱ ᱥᱤᱵᱩ ᱥᱚᱨᱮᱱ ᱨᱮᱱ ᱠᱚᱲᱟ ᱠᱟᱹᱱᱟᱹᱧ, ᱥᱟᱹᱨᱤ ᱠᱟᱛᱷᱟ ᱠᱟᱱᱟ᱾ ᱛᱮᱦᱮᱧᱮᱢ ᱧᱮᱞ ᱞᱮᱠᱷᱟᱱ ᱡᱟᱭᱜᱟ ᱦᱚᱸ ᱪᱟᱞᱟᱜ ᱠᱟᱱᱟ ᱟᱹᱫᱤᱵᱟᱹᱥᱤᱭᱟᱜ, ᱡᱤᱣᱤ ᱦᱚᱸ ᱪᱟᱞᱟᱜ ᱠᱟᱱᱟ ᱟᱹᱫᱤᱵᱟᱹᱥᱤᱭᱟᱜ᱾ ᱟᱹᱫᱤᱵᱟᱹᱥᱤ ᱢᱩᱠᱷᱭᱚᱢᱚᱱᱛᱨᱤ ᱜᱮ, ᱟᱹᱫᱤᱵᱟᱹᱥᱤ ᱯᱚᱫᱟᱫᱷᱤᱠᱟᱨᱤ ᱜᱮ, ᱟᱹᱫᱤᱵᱟᱹᱥᱤ ᱥᱚᱨᱠᱟᱨ ᱜᱮ, ᱟᱹᱫᱤᱵᱟᱹᱥᱤ ᱨᱮᱱ ᱵᱤᱫᱷᱟᱭᱚᱠ ᱜᱮ᱾ ᱞᱮᱠᱤᱱ ᱟᱵᱚᱣᱟᱜ ᱛᱤᱱᱟᱹᱜ ᱫᱩᱠ ᱨᱮᱭᱟᱜ ᱠᱟᱛᱷᱟ, ᱟᱝᱠᱷᱟ ᱫᱚ ᱛᱮᱦᱮᱧ ᱟᱞᱮ ᱚᱞᱚᱜ ᱯᱟᱲᱦᱟᱜ ᱠᱚᱲᱟ, ᱚᱠᱟ ᱫᱚ ᱱᱚᱣᱟ ᱥᱟᱱᱛᱟᱞ ᱯᱟᱨᱜᱟᱱᱟ ᱥᱚᱢᱚᱱᱚᱭ ᱥᱚᱢᱤᱛᱤ ᱛᱮᱦᱮᱧ ᱟᱹᱭᱩᱨᱮᱫ ᱠᱟᱱ, ᱚᱱᱟ ᱛᱮᱜᱮ ᱟᱞᱮ ᱫᱚ ᱚᱞᱚᱜ ᱯᱟᱲᱦᱟᱜ ᱞᱮ ᱦᱮᱡ ᱠᱟᱱᱟ ᱛᱮᱦᱮᱧ ᱞᱟᱹᱲᱦᱟᱹᱭ ᱞᱟᱹᱜᱤᱫ ᱫᱚ ᱟᱨ ᱨᱮᱞᱤ ᱞᱟᱹᱜᱤᱫ ᱫᱚ ᱵᱟᱝ᱾ ᱛᱮᱦᱮᱧ ᱞᱮᱠᱤᱱ ᱱᱩᱭ ᱟᱵᱚᱨᱮᱱ ᱥᱚᱨᱠᱟᱨ ᱚᱠᱚᱭ ᱢᱮᱱᱫᱟ ᱟᱵᱚᱨᱮᱱ ᱥᱚᱨᱠᱟᱨ ᱠᱟᱹᱱᱟᱹᱧ, ᱟᱵᱚᱣᱟᱜ ᱫᱤᱥᱚᱢ, ᱟᱵᱚᱣᱟᱜ ᱨᱟᱡᱽ, ᱟᱹᱫᱤᱵᱟᱹᱥᱤ ᱨᱮᱱ ᱥᱚᱨᱠᱟᱨ ᱠᱟᱹᱱᱟᱹᱧ, ᱛᱮᱦᱮᱧ ᱫᱚ ᱛᱮᱦᱮᱧ ᱟᱵᱚᱭ ᱱᱟᱠᱟᱨ ᱠᱮᱫ ᱵᱚᱱᱟ᱾ ᱟᱵᱚ ᱵᱟᱝ ᱫᱚ ᱱᱮᱭᱟᱭ ᱵᱚᱱ ᱧᱟᱢ, ᱵᱟᱝ ᱫᱚ ᱟᱵᱚᱣᱟᱜ ᱡᱟᱭᱜᱟ ᱵᱟᱧᱪᱟᱜ ᱠᱟᱱ, ᱵᱟᱝ ᱫᱚ ᱡᱤᱣᱤ ᱵᱟᱧᱪᱟᱜ ᱠᱟᱱ, ᱚᱠᱟ ᱦᱚᱸ ᱵᱟᱝ ᱵᱟᱧᱪᱟᱜ ᱠᱟᱱᱟ᱾ ᱡᱩᱫᱤ ᱱᱚᱝᱠᱟᱱᱟᱜ ᱦᱚᱸ ᱵᱟᱭ ᱚᱱᱩᱥᱟᱥᱟᱭᱮᱫ ᱠᱟᱱ ᱟᱨ ᱱᱚᱣᱟ ᱠᱚ ᱡᱩᱫᱤ ᱵᱟᱭ ᱪᱤᱠᱟᱹᱭᱮᱫ ᱠᱟᱱ ᱦᱮᱢᱚᱱᱛ ᱥᱚᱨᱮᱱ ᱥᱚᱨᱠᱟᱨ, ᱛᱚᱵᱮ ᱠᱷᱟᱱ ᱫᱚ ᱢᱮᱛᱟᱜ ᱢᱮ ᱦᱤᱡᱩᱜ ᱠᱟᱱ ᱫᱤᱱ ᱫᱚ ᱟᱨᱦᱚᱸ ᱢᱤᱫᱴᱮᱱ ᱪᱮᱫ ᱞᱮᱠᱟ ᱯᱨᱚᱛᱷᱚᱢ ᱭᱩᱫᱽᱫᱷ, ᱵᱤᱥᱣᱚ ᱭᱩᱫᱽᱫᱷ, ᱫᱩᱥᱛᱤ ᱵᱤᱥᱣᱚ ᱭᱩᱫᱽᱫᱷ ᱦᱩᱭ ᱞᱮᱱᱟ, ᱚᱱᱠᱟ ᱜᱮ ᱥᱟᱱᱛᱟᱞ ᱨᱮᱱᱟᱜ ᱫᱷᱟᱹᱨᱛᱤ ᱠᱷᱚᱱ ᱦᱚᱸ ᱦᱩᱞ ᱨᱮᱱᱟᱜ ᱫᱷᱟᱹᱨᱛᱤ ᱠᱟᱱᱟ, ᱥᱤᱫᱚ ᱠᱟᱹᱱᱦᱩ ᱛᱟᱹᱠᱤᱱᱟᱜ ᱫᱷᱟᱹᱨᱛᱤ ᱠᱟᱱᱟ, ᱯᱷᱩᱞᱳ ᱡᱷᱟᱱᱚᱣᱟᱜ ᱫᱷᱟᱹᱨᱛᱤ ᱠᱟᱱᱟ, ᱵᱤᱨᱥᱟ ᱢᱩᱱᱰᱟᱣᱟᱜ ᱫᱷᱟᱹᱨᱛᱤ ᱠᱟᱱᱟ᱾ ᱛᱮᱦᱮᱧ ᱱᱚᱰᱮ ᱠᱷᱚᱱ ᱟᱨᱦᱚᱸ ᱦᱩᱞ ᱦᱩᱭᱩᱜᱼᱟ᱾ ᱜᱚᱱᱚᱴᱷᱚᱱ ᱨᱤᱱ ᱥᱚᱦᱮᱫ ᱠᱚ ᱱᱤᱭᱟᱹ ᱜᱮᱠᱚ ᱞᱟᱹᱭᱮᱫᱼᱟ, ᱵᱟᱝᱢᱟ ᱡᱟᱦᱟᱸᱭ ᱯᱷᱳᱨᱡᱤ ᱮᱱᱠᱟᱣᱩᱱᱴᱟᱨ ᱦᱩᱭ ᱠᱟᱱᱟ, ᱱᱚᱣᱟ ᱫᱚ ᱮᱠᱟᱞ ᱜᱮ ᱵᱟᱝ ᱢᱚᱡᱽ ᱦᱩᱭ ᱠᱟᱱᱟ᱾ ᱱᱚᱣᱟ ᱤᱫᱤ ᱠᱟᱛᱮ ᱛᱩᱨᱟᱹᱱᱛ ᱥᱤᱵᱤᱟᱭ ᱡᱟᱸᱪ ᱦᱩᱭᱩᱜ ᱞᱟᱹᱠᱛᱤ ᱢᱮᱱᱟᱜᱼᱟ᱾ ᱪᱮᱫᱟᱜ ᱥᱮ ᱱᱚᱣᱟ ᱥᱤᱵᱤᱟᱭ ᱡᱟᱸᱪ ᱦᱩᱭ ᱞᱮᱱᱠᱷᱟᱱ ᱡᱟᱦᱟᱸ ᱛᱤᱱᱟᱹᱜ ᱜᱮ ᱱᱚᱣᱟ ᱯᱷᱮᱠ ᱮᱱᱠᱟᱣᱩᱱᱴᱟᱨ ᱨᱮ ᱡᱚᱯᱲᱟᱣ ᱢᱮᱱᱟᱜ ᱠᱚᱣᱟ ᱵᱟᱭᱨᱤ, ᱩᱱᱠᱩ ᱥᱟᱱᱟᱢ ᱵᱟᱭᱨᱤ ᱠᱚ ᱮᱨᱮᱥᱴᱚᱜᱼᱟ᱾ ᱚᱱᱟ ᱠᱷᱟᱹᱛᱤᱨ ᱜᱮ ᱛᱮᱦᱮᱧ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱱᱚᱣᱟ ᱛᱩᱱᱠᱷᱤ ᱛᱚᱞᱟᱥ ᱞᱟᱹᱜᱤᱫ ᱯᱟᱹᱣᱲᱤ ᱵᱟᱭ ᱞᱟᱦᱟᱭᱮᱜᱼᱟ, ᱱᱚᱝᱠᱟ ᱞᱮᱠᱟᱜᱮ ᱜᱚᱱᱚᱴᱷᱚᱱ ᱨᱮ ᱥᱚᱦᱮᱫ ᱠᱚ ᱦᱩᱸᱥᱤᱭᱟᱨᱤ ᱠᱚ ᱮᱢ ᱠᱮᱜᱼᱟ᱾ ᱪᱮᱫᱟᱜ ᱥᱮ ᱵᱟᱨ ᱵᱟᱨ ᱟᱞᱮ ᱱᱚᱣᱟ ᱠᱚ ᱤᱫᱤ ᱠᱟᱛᱮ ᱞᱮ ᱟᱱᱫᱳᱞᱚᱱᱮᱜᱼᱟ, ᱮᱱᱛᱮ ᱨᱮᱦᱚᱸ ᱯᱨᱚᱥᱟᱥᱚᱱ ᱥᱟᱶ ᱥᱟᱶᱛᱮ ᱡᱷᱟᱲᱠᱷᱚᱸᱰ ᱯᱚᱱᱚᱛ ᱥᱚᱨᱠᱟᱨ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱮᱥᱯᱤ, ᱰᱤᱮᱥᱯᱤ ᱟᱨ ᱵᱟᱝᱢᱟ ᱦᱮᱢᱚᱱᱛ ᱥᱚᱨᱮᱱ, ᱱᱚᱣᱟ ᱤᱫᱤ ᱠᱟᱛᱮ ᱪᱮᱫ ᱦᱚᱸ ᱯᱚᱫᱚᱠᱷᱮᱯ ᱵᱟᱭ ᱦᱟᱛᱟᱣᱮᱜᱼᱟ᱾ ᱚᱱᱟ ᱠᱷᱟᱹᱛᱤᱨ ᱜᱮ ᱨᱟᱸᱜᱟᱣᱱᱟ ᱛᱟᱞᱟᱛᱮ ᱫᱩᱢᱠᱟ ᱨᱮᱱᱟᱜ ᱮᱥᱯᱤ ᱠᱚᱞᱮᱡᱽ ᱠᱷᱚᱱ ᱨᱟᱸᱜᱟᱣᱱᱟ ᱥᱟᱶ ᱥᱟᱶᱛᱮ ᱡᱚᱱᱚ ᱟᱠᱨᱳᱥ ᱨᱮᱞᱤ ᱛᱟᱞᱟᱛᱮ ᱥᱚᱨᱠᱟᱨ ᱞᱮ ᱵᱤᱨᱩᱫᱷ ᱠᱮᱫᱮᱭᱟ᱾ ᱟᱨ ᱱᱚᱣᱟ ᱠᱷᱟᱹᱛᱤᱨ ᱜᱮᱞᱮ ᱵᱤᱨᱩᱫᱷ ᱠᱮᱫᱮᱭᱟ, ᱵᱟᱝᱢᱟ ᱛᱮᱦᱮᱧ ᱱᱚᱣᱟ ᱠᱚ ᱤᱫᱤ ᱠᱟᱛᱮ ᱛᱟᱲᱟᱛᱟᱲᱤ ᱥᱚᱨᱠᱟᱨ ᱯᱟᱦᱴᱟ ᱥᱮᱱ ᱠᱷᱚᱱ ᱯᱚᱫᱚᱠᱷᱮᱯ ᱵᱟᱝ ᱦᱟᱛᱟᱣ ᱞᱮᱠᱷᱟᱱ ᱛᱟᱭᱚᱢ ᱫᱟᱨᱟᱢ ᱢᱟᱨᱟᱝ ᱠᱷᱚᱱ ᱢᱟᱨᱟᱝ ᱟᱨᱚ ᱟᱱᱫᱳᱞᱚᱱ ᱞᱮ ᱛᱚᱨᱟᱣᱟ, ᱱᱚᱝᱠᱟ ᱞᱮᱠᱟ ᱦᱚᱸ ᱟᱱᱫᱳᱞᱚᱱᱠᱟᱨᱤ ᱠᱚ ᱦᱩᱸᱥᱤᱭᱟᱨᱤ ᱠᱚ ᱮᱢ ᱠᱮᱜᱼᱟ᱾ ᱫᱩᱢᱠᱟ ᱠᱷᱚᱱ ᱚᱥᱳᱠ ᱠᱩᱢᱟᱨ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾